ᱛᱮᱦᱮᱧᱟᱜ ᱵᱷᱞᱚᱜ ᱵᱷᱤᱰᱤᱭᱳ ᱫᱚ ᱯᱩᱨᱟᱹ ᱱᱟᱦᱟᱜ ᱛᱟᱵᱚ ᱡᱚᱢᱠᱟᱣᱟ, ᱯᱩᱨᱟᱹ ᱵᱷᱮᱜᱟᱨ ᱧᱚᱜ, ᱦᱮᱸ ᱪᱮ? ᱟᱫᱚ ᱛᱮᱦᱮᱧᱟᱜ ᱫᱚ ᱯᱩᱨᱟᱹ ᱯᱮ ᱧᱮᱞ ᱢᱩᱪᱟᱹᱫᱟ᱾ ᱛᱚ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱤᱧ ᱨᱚᱵᱤ ᱢᱟᱱᱰᱤ᱾ ᱤᱧ ᱫᱚ ᱯᱚᱱᱰᱤᱛ ᱥᱚᱨᱮᱱ᱾ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱞᱮ ᱯᱨᱳᱜᱨᱟᱢ ᱠᱮᱜᱼᱟ, ᱱᱚᱣᱟ ᱫᱚ ᱠᱚ ᱢᱮᱛᱟᱜᱼᱟ ᱨᱟᱭᱱᱟ᱾ ᱨᱟᱭᱱᱟ, ᱵᱚᱨᱫᱷᱚᱢᱟᱱ ᱰᱤᱥᱴᱨᱤᱠᱴ᱾ ᱵᱚᱨᱫᱷᱚᱢᱟᱱ ᱰᱤᱥᱴᱨᱤᱠᱴ, ᱯᱩᱨᱵᱚ ᱵᱚᱨᱫᱷᱚᱢᱟᱱ, ᱮᱠᱫᱚᱢ ᱱᱚᱰᱮ ᱠᱷᱚᱱᱟᱜ ᱱᱟᱛᱮ ᱱᱟᱜ ᱵᱮᱲᱟ ᱨᱟᱠᱟᱵ ᱥᱮᱱ ᱫᱚ ᱱᱟᱜ ᱦᱩᱜᱽᱞᱤ, ᱟᱨ ᱞᱟᱛᱟᱨ ᱥᱮᱱ ᱫᱚ ᱯᱚᱥᱪᱤᱢ ᱵᱚᱨᱫᱷᱚᱢᱟᱱ ᱯᱟᱞᱮᱫ ᱱᱟᱜ᱾ ᱟᱫᱚ ᱱᱤᱛᱚᱜ ᱢᱟ ᱱᱟᱜ ᱴᱟᱭᱤᱢ ᱦᱩᱭ ᱟᱠᱟᱱᱟ 8ᱴᱟ 20᱾ ᱟᱫᱚ ᱮᱱᱟᱝ ᱠᱷᱚᱱᱟᱜ ᱤᱧ ᱵᱞᱚᱜ ᱧᱚᱜ ᱠᱟᱜᱼᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱟᱨ ᱛᱟᱵᱚᱱ ᱱᱤᱛᱚᱜ ᱫᱚ ᱱᱟᱜ ᱴᱟᱭᱤᱢ ᱫᱚ ᱦᱩᱭᱩᱜ ᱠᱟᱱᱟ 7ᱴᱟ, ᱦᱮᱸ ᱪᱮ? ᱱᱚᱜᱼᱚᱭ ᱛᱟᱵᱚᱱ ᱧᱮᱞ ᱯᱮ, ᱯᱩᱨᱟᱹ 7ᱴᱟ ᱦᱩᱭ ᱩᱛᱟᱹᱨ ᱟᱠᱟᱱᱟ᱾ ᱟᱨ ᱱᱚᱜᱼᱚ ᱱᱚᱸᱰᱮ ᱱᱟᱜ ᱞᱮ ᱡᱟᱛᱨᱟ ᱠᱮᱜᱼᱟ, ᱧᱮᱞ ᱧᱟᱢᱮᱫᱼᱟ ᱥᱮ ᱯᱮ ᱵᱟᱝᱟ ᱛᱟᱵᱚᱱ? ᱦᱟᱱᱮ ᱱᱟᱥᱮ ᱱᱟᱥᱮ ᱧᱮᱞᱚᱜ ᱠᱟᱱᱟ, ᱯᱩᱨᱟᱹ ᱱᱤᱛᱚᱜ ᱦᱚᱸ ᱠᱩᱲᱟᱹ ᱟᱠᱟᱫ ᱜᱮᱭᱟ ᱵᱷᱟᱹᱭ᱾ ᱟᱫᱚ ᱱᱤᱛᱚᱜ ᱫᱚ ᱱᱟᱜ ᱦᱚᱲ ᱠᱚᱫᱚ ᱠᱚ ᱨᱩᱣᱟᱹᱲ ᱪᱟᱵᱟ ᱜᱚᱫ ᱮᱱᱟ᱾ ᱟᱫᱚ ᱱᱚᱜᱼᱚ ᱱᱚᱝᱠᱟ ᱴᱳᱴᱳ ᱠᱚᱛᱮ ᱠᱚ ᱨᱩᱣᱟᱹᱲ ᱠᱟᱱᱟ, ᱱᱩᱠᱩ ᱛᱟᱨᱟᱱ ᱴᱳᱴᱳ ᱠᱚᱛᱮ ᱠᱚ ᱦᱮᱡ ᱞᱮᱱᱟ᱾ ᱟᱨ ᱠᱩᱲᱟᱹ ᱚᱠᱟ ᱞᱮᱠᱟ ᱧᱩᱛ ᱟᱠᱟᱫ ᱵᱷᱟᱹᱭ, ᱧᱮᱞ ᱛᱟᱵᱚᱱ ᱯᱮ᱾ ᱯᱩᱨᱟᱹ ᱢᱟᱱᱮ ᱱᱚᱣᱟ ᱫᱚ ᱨᱳᱰ ᱠᱟᱱᱟ, ᱱᱚᱣᱟ ᱨᱳᱰ ᱛᱮ ᱛᱟᱲᱟᱢ ᱦᱚᱸ ᱵᱚᱨᱚ ᱜᱮ ᱵᱩᱡᱷᱟᱹᱜ ᱠᱟᱱᱟ᱾ ᱴᱟᱴᱠᱟ ᱜᱟᱹᱰᱤ ᱥᱚᱡ ᱜᱮ ᱥᱮᱴᱮᱨᱚᱜᱼᱟ ᱮᱠᱫᱚᱢ᱾ ᱢᱚᱴᱚᱨ ᱥᱟᱭᱠᱮᱞ ᱦᱮᱱᱟᱜᱼᱟ ᱮᱵᱚᱝ ᱥᱟᱭᱠᱮᱞ ᱡᱟᱦᱟᱸᱭ ᱡᱟᱦᱟᱸᱭ ᱵᱷᱤᱛᱤᱨ ᱨᱮ ᱦᱮᱱᱟᱜ ᱯᱮᱭᱟ ᱮᱠᱷᱚᱱᱳ, ᱟᱹᱰᱤ ᱞᱚᱜᱚᱱ ᱱᱚᱣᱟ ᱥᱟᱭᱠᱮᱞ ᱜᱟᱹᱰᱤ ᱛᱮᱯᱮ ᱦᱤᱡᱩᱜᱼᱟ᱾ ᱚᱠᱟ ᱞᱮᱠᱟᱱ ᱦᱟᱹᱠᱩ ᱧᱮᱞ ᱠᱚ ᱛᱟᱵᱚᱱ ᱯᱮ᱾ ᱯᱩᱨᱟᱹ ᱰᱚᱵᱨᱚ ᱞᱟᱡ᱾ ᱵᱟᱵᱟ, ᱵᱤᱨᱟᱴ ᱵᱚᱲᱚ ᱞᱟᱡ ᱛᱟᱹᱠᱤᱱ ᱫᱚ ᱵᱷᱟᱹᱭ᱾ এটা কি মাছ বলে দাদা? এটা সাইফোনাস। হ্যাঁ? সাইফোনাস। ᱥᱟᱭᱯᱷᱳᱱᱟᱥ ᱦᱟᱹᱠᱩ ᱵᱷᱟᱹᱭ᱾ ᱰᱚᱵᱨᱚ ᱰᱚᱵᱨᱚ ᱦᱟᱹᱱᱤ ᱞᱟᱠᱚᱵ ᱞᱟᱠᱚᱵ ᱮᱫᱟ ᱠᱚ᱾ ᱟᱨ ᱱᱩᱠᱩ ᱱᱟᱜ ᱪᱤᱞᱤ ᱠᱚᱪᱚ ᱵᱟᱫᱚᱲ ᱠᱚ ᱥᱮ ᱪᱤᱞᱤ ᱠᱚ ᱱᱟᱜ, ᱟᱨ ᱱᱩᱠᱩ ᱯᱚᱲᱟ ᱠᱚ, ᱟᱨ ᱱᱩᱠᱩ ᱱᱟᱜ ᱪᱤᱞᱤ ᱦᱟᱹᱠᱩ ᱪᱚ, ᱟᱨ ᱱᱚᱛᱮ ᱨᱮ ᱦᱟᱹᱠᱩ᱾ ᱵᱟᱹᱞᱴᱤ ᱨᱮ ᱱᱟᱜ᱾ ᱟᱨ ᱱᱩᱠᱩ ᱱᱟᱜ ᱜᱟᱛᱮ ᱠᱚ ᱛᱟᱵᱚᱱ, ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ ᱞᱟᱹᱭ ᱵᱤᱱ? ᱦᱮᱸ, ᱵᱷᱟᱜᱮ ᱜᱮ᱾ ᱟᱨ ᱟᱹᱵᱤᱱ ᱱᱟᱯᱟᱭ? ᱟᱞᱮᱭᱟᱜ ᱡᱟᱛᱨᱟ ᱵᱤᱱ ᱧᱮᱞ ᱠᱮᱜᱼᱟ? ᱦᱮᱸ, ᱧᱮᱞ ᱠᱟᱫᱟᱞᱤᱧ᱾ ᱪᱮᱫ ᱞᱮᱠᱟ ᱵᱤᱱ ᱵᱩᱡᱽ ᱠᱮᱫᱟ? ᱟᱹᱰᱤ ᱢᱚᱡᱽ᱾ ᱟᱨ ᱟᱹᱵᱤᱱ ᱜᱚᱢᱠᱮ ᱪᱮᱫ ᱞᱮᱠᱟ ᱵᱤᱱ ᱵᱩᱡᱽ ᱠᱮᱫᱟ? ᱦᱮᱸ, ᱱᱟᱯᱟᱭ, ᱟᱹᱰᱤ ᱱᱟᱯᱟᱭ, ᱟᱹᱰᱤ ᱱᱟᱯᱟᱭ᱾ ᱚᱲᱟᱜ ᱫᱚ ᱱᱟᱜ ᱚᱠᱟᱨᱮ? ᱚᱲᱟᱜ ᱫᱚ ᱱᱚᱰᱮ ᱜᱮ᱾ ᱱᱚᱰᱮ ᱜᱮ? ᱦᱮᱸ, ᱨᱟᱭᱱᱟ᱾ ᱚ ᱦᱚᱸ᱾ ᱮᱠᱫᱚᱢ ᱨᱟᱭᱱᱟ᱾ ᱟᱹᱵᱤᱱ ᱫᱚ? ᱱᱚᱰᱮ ᱜᱮ ᱚᱲᱟᱜ᱾ ᱚ᱾ ᱪᱮᱫ ᱞᱮᱠᱟ ᱵᱤᱱ ᱵᱩᱡᱽ ᱠᱮᱫᱟ ᱡᱟᱛᱨᱟ? ᱱᱟᱯᱟᱭ ᱜᱮ᱾ ᱟᱹᱵᱤᱱ ᱪᱮᱫ ᱞᱮᱠᱟ ᱵᱤᱱ ᱵᱩᱡᱽ ᱠᱮᱫᱟ? ᱟᱹᱞᱤᱧ ᱫᱚ ᱟᱹᱰᱤ ᱱᱟᱯᱟᱭ ᱜᱮ᱾ ᱟᱹᱵᱤᱱᱟᱜ ᱚᱲᱟᱜ ᱫᱚ? ᱱᱚᱰᱮ ᱜᱮ, ᱥᱩᱨ ᱥᱩᱯᱩᱨ ᱨᱮᱜᱮ᱾ ᱪᱮᱫ ᱞᱮᱠᱟ ᱵᱤᱱ ᱵᱩᱡᱷᱟᱹᱣ ᱠᱮᱫᱟ ᱟᱹᱵᱤᱱ? ᱠᱷᱩᱵ ᱥᱩᱱᱫᱚᱨ ᱦᱩᱭ ᱠᱟᱱᱟ ᱡᱟᱛᱨᱟ, ᱠᱷᱩᱵ ᱱᱟᱭ ᱱᱟᱯᱟᱭ ᱦᱩᱭ ᱠᱟᱱᱟ᱾ ᱟᱪᱪᱷᱟ, ᱴᱷᱤᱠ᱾ ᱢᱟᱥᱮ ᱟᱹᱵᱤᱱ ᱞᱟᱹᱭ ᱵᱤᱱ ᱪᱮᱫ ᱞᱮᱠᱟ ᱵᱤᱱ ᱵᱩᱡᱷᱟᱹᱣ ᱠᱮᱫᱟ? ᱟᱹᱞᱤᱧ ᱱᱤᱭᱟᱹ ᱨᱚᱛ ᱨᱮ ᱚᱲᱟᱜ ᱛᱟᱹᱞᱤᱧ᱾ ᱟᱪᱪᱷᱟ᱾ ᱨᱟᱭᱱᱟ ᱨᱮ ᱡᱟᱛᱨᱟ ᱞᱤᱧ ᱦᱮᱡ ᱠᱟᱱᱟ᱾ ᱟᱪᱪᱷᱟ᱾ ᱩᱱ ᱫᱚ ᱯᱞᱟᱥ ᱵᱟᱡᱟᱜᱼᱟ, ᱩᱱ ᱫᱚ 9:30 ᱵᱟᱡᱟᱜᱼᱟ᱾ ᱟᱪᱪᱷᱟ᱾ ᱨᱟᱭᱱᱟ ᱵᱟᱥ ᱥᱴᱮᱱᱰ ᱞᱤᱧ ᱯᱳᱸᱣᱪᱷᱟᱣ ᱠᱟᱱᱟᱞᱤᱧ᱾ ᱚᱸᱰᱮ ᱪᱟᱞᱟᱣ ᱠᱟᱛᱮ ᱴᱤᱠᱤᱴ ᱠᱟᱣᱩᱱᱴᱟᱨ ᱨᱮ ᱴᱤᱠᱤᱴ ᱠᱟᱛᱮ ᱵᱚᱞᱚᱭᱮᱱᱟᱞᱤᱧ᱾ ᱟᱹᱵᱤᱱᱟᱜ ᱡᱟᱛᱨᱟ ᱧᱮᱞ ᱠᱟᱛᱮ ᱫᱚᱢᱮ ᱞᱤᱧ ᱠᱩᱥᱤ ᱠᱟᱱᱟ᱾ ᱟᱪᱪᱷᱟ᱾ ᱚᱯᱩᱨᱵᱚ ᱮᱠᱵᱟᱨᱮ᱾ ᱟᱪᱪᱷᱟ᱾ ᱚᱯᱩᱨᱵᱚ ᱞᱤᱧ ᱠᱩᱥᱤ ᱠᱟᱱᱟ᱾ ᱟᱹᱵᱤᱱᱟᱜ ᱚᱵᱷᱤᱱᱚᱭ ᱧᱮᱞ ᱠᱮᱫᱟᱞᱤᱧ, ᱫᱟᱨᱩᱱ, ᱚᱞ ᱫᱟ ᱵᱮᱥᱴ ᱮᱠᱵᱟᱨᱮ᱾ ᱵᱷᱮᱨᱤ ᱵᱷᱮᱨᱤ thank you. ᱟᱭᱢᱟ ᱟᱭᱢᱟ ᱥᱟᱨᱦᱟᱣ᱾ ᱟᱫᱚ ᱱᱟᱦᱟᱜ ᱱᱩᱜᱼᱩ ᱱᱩᱭ ᱵᱚᱭᱦᱟ ᱛᱟᱵᱚᱱ ᱱᱟᱦᱟᱜ ᱦᱟᱹᱠᱩ ᱱᱟᱦᱟᱜ ᱦᱟᱛᱟᱣ ᱟᱵᱚᱱ ᱠᱟᱱᱟ ᱱᱟᱦᱟᱜ ᱱᱚᱰᱮ 10 ᱠᱤᱞᱳ᱾ ᱯᱩᱨᱟᱹ ᱢᱚᱴᱟ ᱢᱚᱴᱟ ᱠᱚ᱾ ᱱᱩᱠᱩ ᱛᱟᱨᱟᱱ᱾ ᱢᱤᱰᱤᱭᱟᱢ ᱥᱟᱭᱤᱡ ᱯᱤᱥ᱾ ᱱᱩᱜᱼᱩ ᱱᱩᱠᱩ ᱛᱟᱨᱟᱱ᱾ ᱯᱩᱨᱟᱹ ᱢᱚᱴᱟ ᱢᱚᱴᱟ ᱠᱚ᱾ ᱮᱱᱟᱝ ᱡᱟᱦᱟᱸᱧ ᱫᱮᱠᱷᱟᱣᱟᱫ ᱯᱮ ᱫᱚ, ᱩᱱᱠᱩ ᱱᱟᱦᱟᱜ ᱮ ᱦᱟᱛᱟᱣ ᱟᱵᱚᱱ ᱠᱟᱱᱟ ᱱᱟᱦᱟᱜ ᱱᱩᱜᱼᱩ ᱱᱩᱭ ᱵᱚᱭᱦᱟ ᱛᱟᱵᱚᱱ᱾ 80 ᱴᱟ 90 ᱴᱟ ᱯᱤᱥ᱾ ᱱᱚᱝᱠᱟ ᱛᱟᱵᱚᱱ ᱛᱟᱦᱮᱸ ᱠᱟᱱᱟ᱾ ᱟᱨ ᱱᱤᱛᱚᱜ ᱫᱚ ᱱᱟᱦᱟᱜ ᱪᱮᱫ ᱠᱚᱵᱚᱱ ᱪᱤᱠᱟᱹᱭᱟ? ᱱᱤᱛᱚᱜ ᱫᱚ ᱟᱨ ᱪᱮᱫ ᱞᱮ ᱪᱤᱠᱟᱹᱭᱟ? ᱛᱮᱦᱮᱧ ᱢᱟ ᱱᱟᱦᱟᱜ ᱯᱨᱳᱜᱨᱟᱢ ᱵᱟᱹᱱᱩᱜᱼᱟ, ᱛᱮᱦᱮᱧ ᱫᱚ 6 ᱛᱟᱹᱨᱤᱠᱷ ᱠᱟᱱᱟ᱾ ᱦᱮᱸ᱾ ᱟᱫᱚ ᱱᱚᱜᱼᱚᱭ ᱱᱚᱰᱮ ᱜᱮ ᱢᱮᱱᱟᱜ ᱞᱮᱭᱟ, ᱱᱚᱰᱮ ᱪᱚᱸᱫᱟ ᱵᱟᱥᱟᱝ ᱠᱚ ᱪᱟᱹᱞᱩ ᱟᱠᱟᱱᱟ, ᱚᱱᱛᱮ ᱱᱟᱦᱟᱜ ᱢᱟᱲᱟᱝ ᱥᱮᱫ ᱵᱷᱤᱰᱤᱭᱳ ᱧᱮᱞ ᱵᱟᱲᱟᱭ ᱫᱟᱲᱮᱭᱟᱜᱼᱟ ᱯᱮ᱾ ᱦᱮᱸ, ᱦᱮᱸ᱾ ᱟᱨ ᱱᱚᱰᱮ ᱜᱮ ᱱᱟᱦᱟᱜ ᱡᱚᱢ ᱵᱟᱲᱟ ᱠᱟᱛᱮ ᱞᱮ ᱚᱰᱚᱠᱚᱜᱼᱟ᱾ ᱛᱮᱦᱮᱧ ᱫᱚ ᱡᱟᱨᱱᱤ ᱨᱮᱜᱮ ᱞᱮ ᱛᱟᱦᱮᱱᱟ, ᱯᱩᱨᱟᱹ ᱵᱚᱥ ᱨᱮᱜᱮ᱾ ᱦᱮᱸ᱾ ᱟᱫᱚ ᱱᱚᱰᱮ ᱠᱷᱚᱱ ᱡᱤᱞᱤᱧ ᱧᱚᱜ ᱜᱮᱭᱟ ᱥᱮ, ᱟᱫᱚ ᱱᱟᱦᱟᱜ ᱟᱞᱮ ᱥᱮᱴᱮᱨᱚᱜ ᱥᱮᱴᱮᱨᱚᱜ ᱛᱮ ᱦᱩᱭᱩᱜ ᱛᱟᱦᱮᱱᱟ ᱧᱤᱫᱟᱹ ᱞᱮ ᱥᱮᱴᱮᱨᱚᱜᱼᱟ᱾ ᱦᱮᱸ᱾ ᱟᱫᱚ ᱰᱟᱭᱨᱮᱠᱴ ᱱᱟᱦᱟᱜ ᱦᱟᱸᱰᱮ ᱡᱟᱦᱟᱸ ᱜᱟᱯᱟ ᱡᱟᱦᱟᱸ ᱨᱮ ᱛᱟᱞᱮ ᱢᱮᱱᱟᱜᱼᱟ ᱠᱚᱲᱢᱟ, ᱦᱮᱸ᱾ ᱵᱳᱭᱥᱤᱝᱜᱟ ᱠᱚᱲᱢᱟ, ᱚᱸᱰᱮ ᱱᱟᱦᱟᱜ ᱛᱟᱵᱚ ᱰᱟᱭᱨᱮᱠᱴ ᱚᱸᱰᱮ ᱯᱷᱤᱞᱰ ᱩᱛᱟᱹᱨ ᱞᱮ ᱥᱮᱴᱮᱨᱚᱜᱼᱟ᱾ ᱟᱨ ᱧᱤᱫᱟᱹ ᱨᱮ ᱱᱟᱦᱟᱜ ᱞᱮ ᱥᱮᱴᱮᱨ ᱠᱚᱜᱼᱟ ᱠᱤ ᱥᱮᱛᱟᱜ ᱛᱮᱫᱚ ᱱᱟᱦᱟᱜ ᱞᱮ ᱥᱮᱴᱮᱨᱚᱜᱼᱟ᱾ ᱟᱫᱚ ᱜᱟᱯᱟ ᱯᱨᱚᱯᱚᱨ ᱡᱟᱭᱜᱟ ᱫᱚ ᱦᱩᱭᱩᱜ ᱠᱟᱱᱟ ᱵᱳᱭᱥᱤᱝᱜᱟ ᱠᱚᱲᱢᱟ ᱵᱚᱱᱫᱷᱚ ᱥᱟᱦᱤ᱾ ᱵᱚᱱᱫᱷᱚ ᱥᱟᱦᱤ᱾ ᱦᱳᱭ᱾ ᱟᱨ ᱚᱸᱰᱮ ᱫᱚ ᱟᱞᱮᱭᱟᱜ ᱫᱚᱥᱟᱨ ᱯᱚᱛᱚᱵ ᱡᱟᱦᱟᱸ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟ᱾ ᱚᱱᱮ ᱚᱱᱟ ᱢᱮᱱᱟᱜ ᱟᱠᱟᱫᱼᱟ᱾ ᱛᱚ ᱪᱚᱞᱚ ᱢᱟᱲᱟᱝ ᱥᱮᱫ ᱧᱮᱞ ᱛᱟᱵᱚᱱ ᱯᱮ᱾ ᱧᱮᱞ ᱛᱟᱵᱚᱱ ᱯᱮ᱾ ᱛᱮᱦᱮᱧᱟᱜ ᱢᱟ ᱯᱨᱳᱜᱨᱟᱢ ᱢᱟ ᱡᱟᱦᱟᱸ ᱞᱮᱠᱟ ᱡᱟᱢᱠᱟᱣ ᱠᱟᱛᱷᱟ ᱡᱟᱢᱠᱟᱣ ᱮᱱ ᱜᱮᱭᱟ᱾ ᱦᱳᱭ᱾ ᱟᱨ ᱱᱚᱣᱟ ᱨᱟᱵᱟᱝ ᱚᱱᱠᱟ ᱡᱟᱢᱠᱟᱣ ᱮᱱᱟ, ᱢᱟᱱᱮ ᱚᱱᱟ ᱫᱚ ᱞᱟᱹᱭ ᱜᱮ ᱵᱟᱭ ᱜᱟᱱᱚᱜᱼᱟ᱾ ᱯᱩᱨᱟᱹ ᱱᱤᱛᱚᱜ ᱢᱟᱱᱮ ᱡᱟ ᱥᱤᱛᱩᱝ ᱧᱚᱜ ᱠᱮᱫ ᱛᱮ ᱠᱤᱪᱷᱤ ᱦᱟᱞᱠᱟ ᱴᱷᱤᱠ ᱵᱩᱡᱷᱟᱹᱜ ᱠᱟᱱᱟ᱾ ᱵᱟᱠᱷᱟᱱ ᱱᱤᱛᱚᱜ ᱦᱚᱸ ᱚᱱᱮ ᱱᱟᱥᱮ ᱱᱟᱥᱮ ᱫᱷᱩᱸᱫ ᱜᱮ ᱧᱮᱞᱚᱜ ᱠᱟᱱᱟ᱾ ᱦᱳᱭ᱾ ᱮᱱᱟᱝ ᱫᱚ ᱯᱩᱨᱟᱹ ᱪᱮᱫ ᱦᱚᱸ ᱵᱟᱝ ᱧᱮᱞᱚᱜ ᱠᱟᱱ ᱛᱟᱦᱮᱸᱫ᱾ ᱦᱳᱭ᱾ ᱚᱱᱮ ᱡᱟᱦᱟᱸ ᱱᱤᱛᱚᱜ ᱱᱟᱦᱟᱜ ᱥᱟᱺᱜᱤᱧ ᱨᱮ ᱚᱱᱮ ᱯᱮᱱᱰᱮᱞ ᱵᱚᱱ ᱧᱮᱞ ᱧᱟᱢᱮᱫ ᱫᱚ ᱱᱟᱥᱮ ᱱᱟᱥᱮ, ᱚᱱᱟ ᱠᱷᱩᱱᱴᱤ ᱠᱚ, ᱚᱱᱟ ᱠᱚᱫᱚ ᱪᱮᱫ ᱦᱚᱸ ᱵᱟᱝ ᱧᱮᱞᱚᱜ ᱠᱟᱱ ᱛᱟᱦᱮᱸᱫ᱾ ᱟᱨ ᱛᱟᱵᱚᱱ ᱱᱟᱦᱟᱜ ᱱᱚᱰᱮ ᱜᱮ ᱱᱟᱦᱟᱜ ᱨᱩᱥᱟᱹᱭ ᱪᱟᱹᱞᱩ ᱟᱠᱟᱱᱟ ᱦᱟᱱᱮ ᱵᱟᱥ ᱢᱟᱲᱟᱝ ᱨᱮ᱾ ᱟᱨ ᱱᱚᱛᱮ ᱨᱮ ᱱᱟᱦᱟᱜ ᱟᱨᱦᱚᱸ ᱨᱩᱥᱟᱹᱭ ᱪᱟᱹᱞᱩ ᱟᱠᱟᱱᱟ ᱦᱟᱱᱮ ᱠᱚ ᱛᱟᱵᱚᱱ᱾ ᱯᱩᱨᱟᱹ ᱱᱚᱣᱟ ᱫᱚ ᱱᱟᱦᱟᱜ ᱯᱟᱨᱥᱚᱱᱟᱞ ᱠᱟᱱ ᱛᱟᱵᱚᱣᱟ, ᱚᱱᱟ ᱫᱚ ᱯᱟᱨᱥᱚᱱᱟᱞ ᱠᱚ᱾ ᱟᱨ ᱱᱚᱛᱮ ᱫᱚ ᱱᱟᱦᱟᱜ ᱥᱟᱨᱵᱚᱡᱚᱱᱤᱠ, ᱦᱟᱱᱛᱮᱱᱟᱜ ᱫᱚ᱾ ᱥᱟᱨᱵᱚᱡᱚᱱᱤᱱ᱾ ᱚᱱᱟ ᱫᱚ ᱥᱟᱨᱵᱚᱡᱚᱱᱤᱠ ᱠᱚ᱾ ᱦᱟᱱᱮ ᱵᱚᱥ ᱢᱟᱲᱟᱝ ᱨᱮ᱾ ᱟᱞᱟᱝ ᱫᱚ ᱚᱠᱟ ᱜᱨᱩᱯ ᱨᱮ? ᱟᱵᱚ ᱥᱟᱨᱵᱚᱡᱚᱱᱤᱱ ᱵᱟᱞᱟ᱾ ᱟᱵᱚ ᱫᱚ ᱜᱚᱴᱟ ᱜᱮ᱾ ᱜᱚᱴᱟ ᱜᱮ᱾ ᱟᱵᱚ ᱫᱚ ᱚᱞᱨᱟᱣᱩᱱᱰᱟᱨ ᱵᱟᱞᱟ ᱠᱟᱱᱟ ᱵᱚᱱ᱾ ᱥᱟᱨᱵᱚᱡᱚᱱᱤᱠ ᱨᱮᱦᱚᱸ ᱟᱨ ᱱᱤᱡᱤ ᱪᱷᱮᱛᱨᱚ ᱨᱮᱦᱚᱸ᱾ ᱱᱤᱡᱤ ᱪᱷᱮᱛᱨᱚ ᱨᱮᱦᱚᱸ ᱡᱩᱫᱤ ᱠᱚ ᱮᱢᱚᱜ ᱠᱷᱟᱱ ᱠᱩᱥᱤᱛᱮ᱾ ᱦᱳᱭ᱾ ᱟᱨ ᱟᱵᱚ ᱫᱚᱠᱚ ᱮᱢᱟ ᱧᱚᱜ ᱟᱵᱚᱱ ᱜᱮᱭᱟ᱾ ᱭᱮᱥ᱾ ᱡᱟᱦᱟᱸ ᱨᱮᱜᱮ ᱠᱚ ᱛᱮᱭᱟᱨᱟ, ᱡᱟᱦᱟᱸᱭ ᱜᱮᱠᱚ ᱱᱤᱡᱤ ᱪᱷᱮᱛᱨᱚ ᱨᱮ ᱡᱟᱦᱟᱸᱭ ᱜᱮᱠᱚ ᱛᱮᱭᱟᱨ ᱧᱚᱜᱟ, ᱟᱫᱚ ᱟᱹᱞᱤᱧ ᱫᱚᱠᱚ ᱮᱢ ᱧᱚᱜ ᱟᱹᱞᱤᱧᱟ᱾ ᱟᱹᱞᱤᱧ ᱫᱚ ᱪᱮᱫᱟᱜ ᱪᱚ, ᱢᱟᱱᱮ, ᱟᱹᱞᱤᱧ ᱫᱚᱠᱚ ᱦᱟᱹᱴᱤᱧ ᱧᱚᱜ ᱟᱹᱞᱤᱧ ᱜᱮᱭᱟ᱾ ᱵᱮᱥ ᱵᱩᱡᱷᱟᱹᱜᱼᱟ᱾ ᱟᱪᱪᱷᱟ, ᱴᱷᱤᱠ ᱜᱮᱭᱟ ᱛᱟᱵᱚᱱ᱾ ᱴᱷᱤᱠ ᱜᱮᱭᱟ ᱛᱟᱵᱚ᱾ ᱧᱮᱞ ᱤᱫᱤ ᱢᱟ᱾ ᱦᱳᱭ᱾ ᱟᱨ ᱛᱟᱵᱚᱱ ᱱᱟᱜ ᱱᱚᱛᱮ ᱨᱮ ᱯᱩᱨᱟᱹ ᱱᱟᱜ ᱱᱚᱜᱼᱚᱭ ᱫᱟᱠᱟ ᱪᱷᱟᱹᱱᱤ ᱪᱟᱹᱞᱩ ᱩᱛᱟᱹᱨ ᱮᱱᱟ᱾ ᱟᱨ ᱫᱟᱠᱟ ᱪᱷᱟᱹᱱᱩᱭᱮᱫ ᱛᱟᱞᱮᱭᱟ ᱱᱩᱜᱼᱩᱭ᱾ ᱞᱟᱡᱟᱜ ᱠᱟᱱᱟ᱾ ᱞᱟᱡᱟᱜ ᱠᱟᱱᱟ ᱠᱤᱱ, ᱞᱟᱡᱟᱜ ᱠᱟᱱᱟ ᱠᱤᱱ᱾ ᱞᱟᱡᱟᱜ ᱠᱟᱱᱟ ᱠᱤᱱ, ᱢᱟᱱᱮ ᱯᱨᱚᱛᱷᱚᱢ ᱵᱟᱨ ᱠᱤᱱ ᱪᱷᱟᱹᱱᱤᱭᱮᱫᱼᱟ ᱪᱮᱫ ᱪᱚᱝ᱾ ᱵᱟᱵᱟᱨᱮ, ᱵᱟᱵᱟᱨᱮ᱾ ᱦᱮᱸ? ᱞᱟᱡᱟᱣ ᱛᱮ ᱵᱟᱵᱞᱩ ᱫᱟ ᱛᱟᱹᱠᱤᱱ ᱞᱤᱧ ᱮᱢ ᱠᱟᱜ ᱞᱤᱧᱟ᱾ ᱟᱪᱪᱷᱟ, ᱟᱪᱪᱷᱟ, ᱟᱪᱪᱷᱟ᱾ ᱟᱨ ᱛᱟᱵᱚᱱ ᱱᱟᱜ ᱱᱚᱛᱮ ᱨᱮ ᱱᱟᱜ ᱟᱹᱞᱩ ᱠᱚ ᱜᱮᱫᱚᱜ ᱠᱟᱱᱟ᱾ ᱟᱨ ᱱᱚᱛᱮ ᱨᱮ ᱯᱮᱸᱭᱟᱡᱽ ᱠᱚ ᱜᱮᱫᱚᱜ ᱠᱟᱱᱟ᱾ ᱟᱨ ᱱᱟᱜ ᱱᱩᱠᱩ ᱛᱟᱨᱟᱱ ᱛᱟᱵᱚᱱ, ᱩᱱᱠᱩ ᱦᱟᱹᱠᱩ ᱫᱚ ᱱᱟᱜ ᱠᱚ ᱥᱮᱴᱮᱨᱮᱱᱟ᱾ ᱦᱳᱭ᱾ ᱦᱮᱸ, ᱯᱩᱨᱟᱹ᱾ ᱮ ᱵᱟᱵᱟ ᱨᱮ, ᱢᱚᱴᱟ ᱢᱚᱴᱟ ᱯᱤᱥ ᱱᱚᱜᱼᱚᱭ᱾ ᱟᱨ ᱱᱟᱜᱼᱟᱭ ᱢᱟ᱾ ᱟᱨ ᱱᱟᱛᱮ ᱨᱮ ᱱᱟᱹᱭ᱾ ᱟᱨ ᱦᱟᱹᱠᱩ ᱫᱚ ᱱᱟᱜ ᱯᱷᱟᱭᱱᱟᱞᱤ ᱠᱚ ᱥᱮᱴᱮᱨ ᱦᱩᱭ ᱠᱟᱱᱟ᱾ ᱢᱚᱴᱟ ᱢᱚᱴᱟ ᱠᱩᱴᱤ 10 ᱠᱤᱞᱳ᱾ ᱟᱨ ᱱᱟᱜ ᱰᱟᱭᱵᱚᱨ ᱫᱟ, ᱰᱟᱭᱵᱚᱨ ᱫᱟ ᱜᱮ ᱱᱟᱜ ᱨᱩᱥᱟᱹᱭ ᱫᱚ᱾ ᱱᱩᱭ ᱛᱟᱵᱚᱱ ᱱᱟᱜ ᱵᱚᱭᱦᱟ ᱛᱟᱵᱚᱱ᱾ ᱟᱫᱚ ᱧᱩᱛᱩᱢ ᱠᱟᱹᱴᱤᱡ ᱞᱟᱹᱭ ᱧᱚᱜ ᱛᱟᱞᱟᱝ ᱢᱮ ᱱᱚᱰᱮ᱾ ᱦᱮᱸ? ᱥᱩᱠᱫᱮᱵ ᱦᱟᱸᱥᱫᱟ᱾ ᱟᱪᱪᱷᱟ, ᱚᱲᱟᱜ ᱫᱚ? ᱚᱲᱟᱜ ᱫᱚ ᱱᱟᱨᱩᱜᱨᱟᱢ ᱨᱮ, ᱱᱚᱰᱮ ᱠᱷᱚᱱ 10 ᱠᱤᱞᱳᱢᱤᱴᱟᱨ᱾ ᱤᱧᱤᱧ ᱞᱟᱹᱭ ᱧᱚᱜᱟ, ᱛᱮᱦᱮᱧ ᱡᱟᱦᱟᱸ ᱟᱞᱮ ᱱᱟᱦᱟᱜ ᱛᱤᱞᱠᱟᱹ ᱵᱟᱵᱟ ᱚᱯᱮᱨᱟ ᱨᱮ ᱡᱟᱦᱟᱸ, ᱢᱟᱱᱮ, ᱜᱨᱟᱱᱰ ᱯᱷᱤᱥᱴ᱾ ᱦᱳᱭ, ᱜᱨᱟᱱᱰ ᱯᱷᱤᱥᱴ ᱦᱩᱭᱩᱜ ᱠᱟᱱᱟ, ᱚᱱᱟ ᱦᱚᱸ ᱢᱟᱱᱮ ᱦᱟᱹᱠᱩ ᱟᱭᱴᱮᱢ᱾ ᱦᱟᱹᱠᱩ ᱟᱭᱴᱮᱢ᱾ ᱟᱫᱚ ᱚᱱᱟ ᱫᱚ ᱠᱤᱱ ᱰᱚᱱᱮᱴ ᱟᱠᱟᱫ ᱱᱩᱠᱤᱱ ᱵᱚᱭᱦᱟ ᱛᱟᱹᱠᱤᱱ᱾ ᱱᱩᱠᱤᱱ ᱵᱚᱭᱦᱟ ᱛᱟᱹᱠᱤᱱ᱾ ᱟᱫᱚ ᱪᱮᱫ ᱞᱤᱧ ᱞᱟᱹᱭᱟ, ᱟᱹᱰᱤ ᱟᱹᱰᱤ ᱥᱟᱨᱦᱟᱣ ᱟᱞᱮ ᱯᱟᱦᱴᱟ ᱮᱱᱟᱝ ᱨᱮᱠᱤᱱ ᱞᱟᱹᱭ ᱠᱮᱜᱼᱟ, ᱱᱩᱠᱤᱱ ᱫᱚ ᱟᱵᱚ ᱡᱮᱛᱠᱤ ᱤᱭᱩᱴᱩᱵᱟᱨ ᱢᱮᱱᱟᱜ ᱵᱚᱱᱟ ᱪᱮ, ᱟᱵᱚᱨᱮᱱ ᱢᱟᱨᱟᱝ ᱯᱷᱮᱱ ᱥᱟᱵᱥᱠᱨᱟᱭᱵᱟᱨ ᱠᱟᱱᱟ ᱠᱤᱱ᱾ ᱟᱪᱪᱷᱟ, ᱟᱪᱪᱷᱟ᱾ ᱟᱫᱚ ᱠᱩᱥᱤ ᱨᱟᱹᱥᱠᱟᱹ ᱛᱮ ᱟᱫᱚ ᱟᱪᱪᱷᱟ, ᱱᱚᱣᱟ ᱫᱚ ᱢᱟᱱᱮ ᱠᱩᱥᱤ ᱛᱮᱜᱮ? ᱦᱳᱭ, ᱠᱩᱥᱤ ᱛᱮᱜᱮ ᱱᱟᱜ᱾ ᱤᱧ ᱮᱱᱟᱝ ᱥᱮᱛᱟᱜ ᱠᱷᱚᱱᱟᱜ ᱯᱟᱸᱡᱟ ᱟᱠᱟᱫᱤᱧ, ᱞᱟᱹᱭᱟ, "ᱫᱟᱫᱟ, ᱡᱤᱞᱤᱧ ᱮᱢᱟ ᱯᱮᱭᱟ᱾" ᱟᱫᱚ ᱤᱧ ᱢᱟ ᱡᱤᱞ ᱢᱟ ᱵᱟᱹᱧ ᱡᱚᱢᱟ, ᱡᱤᱞ ᱵᱟᱹᱧ ᱢᱮᱱ ᱫᱟᱲᱮᱭᱟᱜᱼᱟ᱾ ᱤᱧ ᱦᱚᱸ ᱮᱱᱟᱝ ᱥᱮᱛᱟᱜ ᱨᱮ ᱢᱤᱛᱟᱹᱧ ᱠᱟᱱᱟ ᱡᱤᱞ, ᱟᱫᱚ ᱢᱮᱱᱟ, "ᱡᱤᱞ ᱢᱟ ᱰᱮᱞᱤ ᱞᱮ ᱡᱚᱢᱮᱜᱼᱟ, ᱟᱫᱚ ᱦᱟᱹᱠᱩ ᱜᱮ?" ᱟᱫᱚ ᱱᱟᱦᱟᱜ ᱟᱨ ᱱᱩᱠᱤᱱ ᱥᱩᱢᱩᱝ ᱫᱚ ᱵᱟᱝ, ᱱᱩᱠᱤᱱ ᱥᱟᱶᱛᱮ ᱟᱨᱦᱚᱸ ᱵᱚᱭᱦᱟ ᱠᱚ ᱢᱮᱱᱟᱜ ᱟᱠᱟᱫ ᱠᱚᱣᱟ᱾ ᱟᱫᱚ ᱟᱞᱮᱭᱟᱜ ᱱᱮᱦᱚᱨ, ᱟᱯᱮ ᱦᱚᱸ ᱟᱞᱮ ᱥᱟᱞᱟᱜ ᱡᱚᱢ ᱠᱟᱛᱮ ᱪᱟᱞᱟᱜ ᱯᱮ᱾ ᱟᱞᱮ ᱦᱚᱸᱞᱮ ᱵᱤᱫᱟᱹᱭᱚᱜᱼᱟ, ᱟᱯᱮ ᱦᱚᱸᱯᱮ ᱵᱤᱫᱟᱹᱭᱚᱜᱼᱟ᱾ ᱟᱨ ᱢᱤᱫ ᱱᱚᱰᱮᱠ ᱫᱟᱠᱟ ᱤᱥᱤᱱᱮᱱ ᱜᱮᱭᱟ᱾ ᱫᱟᱠᱟ ᱢᱟ ᱤᱥᱤᱱ ᱮᱱᱟ ᱱᱚᱜᱼᱚᱭ᱾ ᱫᱟᱠᱟ ᱤᱥᱤᱱᱮᱱ ᱜᱮᱭᱟ᱾ ᱟᱨ ᱮᱱᱠᱷᱟᱱ ᱟᱯᱮᱭᱟᱜ ᱦᱚᱸ ᱢᱤᱫᱴᱟᱝ ᱢᱟᱱᱮ ᱩᱭᱦᱟᱹᱨ ᱛᱟᱦᱮᱱᱟ, ᱵᱟ ᱛᱤᱞᱠᱟᱹ ᱵᱟᱵᱟ ᱚᱯᱮᱨᱟ ᱥᱟᱞᱟᱜ ᱢᱤᱫ ᱥᱟᱸᱡ ᱞᱮ ᱡᱚᱢ ᱠᱮᱜᱼᱟ᱾ ᱡᱟᱦᱳ ᱵᱚᱭᱦᱟ, ᱟᱞᱮ ᱛᱩᱞᱩᱡ ᱱᱚᱝᱠᱟ ᱜᱮ ᱫᱩᱞᱟᱹᱲ ᱛᱟᱦᱮᱸ ᱠᱚᱜᱼᱟ᱾ ᱯᱚᱱᱰᱤᱛ ᱥᱟᱞᱟᱜ ᱛᱚ ᱟᱞᱮ ᱟᱹᱰᱤ ᱟᱹᱰᱤ ᱫᱤᱱ ᱨᱮᱱᱟᱜ ᱥᱟᱹᱜᱟᱹᱭ᱾ ᱫᱩᱞᱟᱹᱲ ᱥᱟᱹᱜᱟᱹᱭ᱾ ᱫᱩᱞᱟᱹᱲ ᱥᱟᱹᱜᱟᱹᱭ ᱛᱮᱢ ᱪᱷᱟᱫᱟ ᱞᱤᱫᱤᱧ᱾ ᱟᱫᱷᱟ ᱫᱤᱱ ᱨᱮ ᱟᱞᱚᱢ ᱵᱟᱹᱜᱤᱭᱟᱹᱧᱟ, ᱟᱞᱚᱢ ᱵᱟᱹᱜᱤᱭᱟᱹᱧᱟ᱾ ᱟᱫᱷᱟ ᱫᱤᱱ ᱨᱮ ᱟᱞᱚᱵᱤᱱ ᱵᱟᱹᱜᱤᱭᱟ᱾ ᱟᱞᱚᱵᱤᱱ ᱵᱟᱹᱜᱤᱭᱟᱹᱧᱟ᱾ ᱵᱮᱝᱜᱚᱞ ᱫᱤᱥᱚᱢ ᱨᱮ᱾ ᱛᱚ ᱱᱚᱜᱼᱚ ᱱᱚᱝᱠᱟ ᱛᱟᱵᱚ ᱪᱟᱹᱞᱩ ᱟᱠᱟᱱᱟ ᱢᱚᱡᱟ ᱢᱚᱥᱛᱤ᱾ ᱧᱮᱞ ᱠᱟᱜ ᱛᱟᱢᱟ᱾ ᱟᱨᱟᱢᱵᱟᱜᱽ, ᱟᱨᱟᱢᱵᱟᱜᱽ ᱦᱤᱡᱩᱜ ᱮᱢ ᱞᱟᱹᱭ ᱞᱮᱫᱟ᱾ ᱟᱨᱟᱢᱵᱟᱜᱽ ᱠᱷᱚᱱ ᱱᱚᱛᱮ ᱜᱮᱭᱟ᱾ ᱴᱷᱤᱠ ᱜᱮᱭᱟ᱾ ᱴᱷᱤᱠ ᱜᱮᱭᱟ᱾ ᱨᱚᱵᱤ ᱫᱟ, ᱛᱤᱱᱟᱹᱜ ᱜᱟᱱ ᱤᱭᱩᱴᱩᱵᱟᱨ ᱢᱟ ᱫᱮᱠᱷᱟᱣ᱾ ᱱᱚᱰᱮ ᱱᱟᱜ ᱡᱚᱛᱚ ᱤᱭᱩᱴᱩᱵᱟᱨ᱾ ᱤᱧ ᱟᱯᱮ ᱟᱹᱣᱨᱤᱧ ᱚᱰᱚᱠᱟ᱾ ᱱᱚᱛᱮ ᱨᱮ ᱫᱮᱵᱮᱱ ᱵᱟᱹᱵᱩ, ᱱᱚᱛᱮ ᱨᱮ ᱯᱚᱱᱰᱤᱛ ᱵᱟᱹᱵᱩ, ᱥᱟᱱᱟᱢ ᱠᱚᱜᱮ ᱡᱚᱦᱟᱨ᱾ ᱟᱹᱞᱤᱧ ᱦᱚᱸᱞᱤᱧ ᱱᱚᱛᱮ ᱨᱮ ᱡᱟᱶᱟᱭ᱾ ᱴᱳᱴᱟᱞ ᱱᱟᱜ ᱱᱚᱰᱮ ᱡᱚᱛᱚ ᱢᱮᱱᱟᱜ ᱞᱮᱭᱟ᱾ ᱟᱹᱞᱤᱧ ᱦᱚᱸᱞᱤᱧ ᱪᱟᱹᱞᱩ ᱧᱚᱜ ᱠᱟᱱᱟ, ᱠᱟᱹᱴᱤᱡ ᱵᱮᱥᱛᱚ ᱨᱮ ᱢᱮᱱᱟᱜ ᱞᱤᱧᱟ᱾ ᱢᱚᱬᱮ ᱦᱚᱲ ᱫᱚ ᱟᱞᱮ ᱫᱚ ᱯᱷᱮᱥ ᱵᱷᱮᱞᱩ ᱞᱮ ᱫᱚᱦᱚᱭᱮᱫᱼᱟ ᱪᱮᱱᱮᱞ ᱨᱮ᱾ ᱟᱨᱦᱚᱸ ᱤᱭᱩᱴᱩᱵᱟᱨ ᱢᱮᱱᱟᱜ ᱟᱠᱟᱫ ᱠᱚᱣᱟ, ᱟᱠᱚᱣᱟᱜ ᱫᱚ ᱯᱷᱮᱥ ᱵᱷᱮᱞᱩ ᱵᱟᱹᱱᱩᱜ ᱟᱹᱱᱤᱡ᱾ ᱦᱳᱭ, ᱦᱳᱭ᱾ ᱡᱮᱛᱠᱤ ᱚᱯᱟᱨᱮᱴᱚᱨ ᱡᱷᱚᱛᱚ ᱢᱤᱢᱤᱫᱴᱟᱝ ᱪᱮᱱᱮᱞ ᱛᱟᱠᱚ᱾ ᱦᱳᱭ, ᱦᱳᱭ᱾ ᱦᱳᱭ, ᱟᱵᱚᱨᱮᱱ ᱡᱮᱛᱠᱤ ᱚᱯᱟᱨᱮᱴᱚᱨ ᱡᱷᱚᱛᱚ ᱢᱤᱢᱤᱫᱴᱟᱝ ᱪᱮᱱᱮᱞ ᱛᱟᱠᱚ, ᱟᱨ ᱟᱠᱚᱣᱟᱜ ᱫᱚ ᱯᱷᱮᱥ ᱵᱷᱮᱞᱩ ᱵᱟᱹᱱᱩᱜ᱾ ᱥᱟᱣᱩᱱᱰ ᱚᱯᱟᱨᱮᱴᱚᱨ᱾ ᱩᱱᱠᱩᱣᱟᱜ ᱦᱚᱸ ᱪᱮᱱᱮᱞ᱾ ᱵᱟᱡᱟᱣᱟᱜ ᱢᱮᱱᱟᱜᱼᱟ, ᱱᱮᱥ ᱵᱟᱭ ᱦᱳᱭ᱾ ᱵᱟᱡᱟᱣ ᱦᱚᱸ ᱢᱮᱱᱟᱜᱼᱟ, ᱦᱳᱭ, ᱢᱮᱱᱟᱜᱼᱟ, ᱢᱮᱱᱟᱜᱼᱟ᱾ ᱢᱮᱱᱟᱜᱼᱟ᱾ ᱟᱫᱚ ᱟᱠᱚ ᱫᱚ ᱠᱟᱛᱷᱟ ᱫᱚ ᱯᱷᱮᱥ ᱵᱷᱮᱞᱩ ᱵᱟᱹᱱᱩᱜ ᱟᱹᱱᱤᱡ᱾ ᱟᱨᱦᱚᱸ ᱦᱟᱹᱱᱤ ᱛᱮᱧᱟᱝ ᱚᱠᱟᱭᱮᱱᱟ? ᱠᱤᱥᱩᱱ ᱛᱮᱧᱟᱝ᱾ ᱚ, ᱦᱟᱹᱱᱤ᱾ ᱩᱱᱤ ᱦᱚᱸ ᱢᱤᱫᱴᱟᱝ ᱱᱟᱣᱟ ᱩᱛᱱᱟᱹᱣ ᱤᱭᱩᱴᱩᱵᱟᱨ ᱠᱟᱱᱟᱭ᱾ ᱪᱮᱱᱮᱞ ᱮ ᱢᱚᱱᱤᱴᱟᱭᱤᱡᱽ ᱠᱮᱫ ᱛᱟᱭᱟ, ᱚᱱᱟᱜᱮ ᱢᱟᱨᱟᱝ ᱠᱟᱛᱷᱟ᱾ ᱠᱚᱯᱤᱨᱟᱭᱤᱴ ᱢᱤᱫᱴᱤᱡ ᱦᱮᱡ ᱟᱠᱟᱱ ᱛᱮ ᱟᱹᱰᱤ ᱴᱮᱱᱥᱚᱱ ᱨᱮ ᱢᱮᱱᱟᱜ᱾ ᱛᱷᱟᱢᱵᱱᱮᱞ ᱜᱮ ᱵᱟᱭ ᱜᱟᱱᱚᱜ ᱠᱟᱱᱟ᱾ ᱵᱟᱝ, ᱥᱴᱨᱟᱭᱤᱠ, ᱥᱴᱨᱟᱭᱤᱠ᱾ ᱥᱴᱨᱟᱭᱤᱠ ᱠᱚ ᱯᱚᱠᱟᱣ ᱠᱟᱣᱫᱮᱭᱟ᱾ ᱥᱴᱨᱟᱭᱤᱠ, ᱥᱴᱨᱟᱭᱤᱠ᱾ ᱛᱷᱟᱢᱵᱱᱮᱞ ᱥᱴᱨᱟᱭᱤᱠ ᱠᱟᱱᱟ, ᱚᱱᱟ ᱫᱚ ᱤᱭᱟᱹ ᱫᱚ ᱵᱟᱝ ᱠᱟᱱᱟ᱾ ᱛᱷᱟᱢᱵᱱᱮᱞ ᱚᱠᱚᱭᱟᱜ ᱪᱚ ᱠᱚᱯᱤ ᱠᱟᱛᱮ ᱞᱟᱜᱟᱣ ᱟᱠᱟᱫᱟ, ᱦᱳᱭ, ᱚᱱᱟ ᱠᱷᱟᱹᱛᱤᱨ ᱚᱱᱟ ᱢᱤᱫᱴᱟᱝ ᱥᱴᱨᱟᱭᱤᱠ᱾ ᱟᱨ ᱢᱤᱫ ᱫᱤᱱ ᱚᱯᱟᱨᱮᱴᱤᱝ ᱵᱟᱲᱟ ᱠᱮᱫᱟᱹᱧ, ᱢᱤᱥᱛᱨᱤ ᱵᱟᱲᱟᱭᱮᱱᱟᱹᱧ, ᱵᱟᱹᱧ ᱜᱟᱱ ᱫᱟᱲᱮᱭᱟᱜ ᱠᱟᱱᱟ᱾ ᱟᱨ ᱱᱟᱜ ᱴᱟᱭᱤᱢ ᱵᱟᱹᱧ ᱧᱟᱢ ᱟᱠᱟᱫᱼᱟ, ᱫᱩᱦᱲᱟᱹ ᱱᱟᱜ ᱮ ᱢᱤᱛᱟᱹᱧ ᱠᱟᱱᱟ, "ᱧᱮᱞ ᱧᱚᱜ ᱢᱮ, ᱧᱮᱞ ᱧᱚᱜ ᱦᱩᱭᱩᱜᱼᱟ᱾" ᱦᱳᱭ᱾ ᱴᱷᱤᱠ ᱜᱮᱭᱟ ᱛᱚᱵᱮ ᱛᱟᱵᱚ, ᱟᱨ ᱪᱮᱫ ᱠᱚ ᱱᱟᱜ ᱚᱠᱟ ᱞᱮᱠᱟ ᱞᱮ ᱢᱚᱥᱛᱤᱭᱮᱜᱼᱟ, ᱢᱟᱲᱟᱝ ᱥᱮᱫ ᱵᱷᱤᱰᱤᱭᱳ ᱧᱮᱞ ᱛᱟᱵᱚᱱ᱾ ᱦᱳᱭ᱾ ᱛᱮᱦᱮᱧᱟᱜ ᱵᱷᱞᱚᱜ ᱵᱷᱤᱰᱤᱭᱳ ᱫᱚ ᱯᱩᱨᱟᱹ ᱱᱟᱦᱟᱜ ᱛᱟᱵᱚ ᱡᱚᱢᱠᱟᱣᱟ, ᱯᱩᱨᱟᱹ ᱵᱷᱮᱜᱟᱨ ᱧᱚᱜ, ᱦᱮᱸ ᱪᱮ? ᱟᱫᱚ ᱛᱮᱦᱮᱧᱟᱜ ᱫᱚ ᱯᱩᱨᱟᱹ ᱯᱮ ᱧᱮᱞ ᱢᱩᱪᱟᱹᱫᱟ᱾ ᱟᱨ ᱛᱮᱦᱮᱧ ᱫᱚ ᱱᱟᱦᱟᱜ ᱵᱟᱹᱪᱩᱜ ᱛᱟᱵᱚᱱᱟ ᱯᱨᱳᱜᱨᱟᱢ, ᱜᱟᱯᱟ ᱢᱮᱱᱟᱜᱼᱟ, ᱜᱟᱯᱟ ᱵᱚᱱ ᱡᱷᱟᱹᱜᱩᱢᱟ ᱳᱰᱤᱥᱟ ᱨᱮ᱾ ᱢᱮᱱᱞᱤ ᱡᱟᱦᱟᱸ ᱛᱤᱱᱟᱹᱜ ᱤᱭᱩᱴᱩᱵᱟᱨ ᱢᱮᱱᱟᱜ ᱞᱮ, ᱡᱚᱛᱚ ᱵᱞᱟᱠ, ᱡᱚᱛᱚ ᱵᱞᱟᱠ, ᱡᱚᱛᱚ ᱵᱞᱟᱠ᱾ ᱡᱟᱦᱟᱸ ᱛᱤᱱᱟᱹᱜ ᱤᱭᱩᱴᱩᱵᱟᱨ ᱡᱚᱛᱚ ᱵᱞᱟᱠ, ᱵᱞᱟᱠ ᱠᱟᱞᱟᱨ᱾ ᱤᱭᱩᱴᱩᱵᱟᱨ᱾ ᱢᱮᱢᱵᱟᱨ ᱢᱮᱱᱟᱜ ᱞᱮᱭᱟ ᱡᱷᱚᱛᱚ ᱵᱞᱟᱠ᱾ ᱮᱰ ᱵᱟᱠᱟᱲᱤ ᱵᱞᱟᱠ᱾ ᱮᱠᱷᱮᱱ ᱵᱞᱟᱠ ᱰᱟᱭᱢᱚᱱᱰ ᱠᱟᱱᱟᱞᱮ ᱟᱞᱮ᱾ ᱟᱨ ᱛᱮᱦᱮᱧ ᱪᱮᱫ ᱞᱮᱠᱟ ᱨᱮ ᱨᱚᱯᱚᱲ ᱢᱟ ᱵᱟᱞᱮ ᱨᱚᱯᱚᱲ ᱟᱠᱟᱱᱟ᱾ ᱵᱟᱞᱮ ᱨᱚᱯᱚᱲ ᱟᱠᱟᱱᱟ᱾ ᱟᱫᱚ ᱟᱹᱞᱤᱧ ᱞᱤᱧ ᱢᱮᱱ ᱧᱚᱜᱟ᱾ ᱞᱟᱹᱭ ᱵᱤᱱ᱾ ᱟᱫᱚ ᱢᱟᱲᱟᱝ ᱦᱚᱸᱞᱤᱧ ᱨᱚᱲ ᱧᱚᱜ ᱞᱟᱜᱼᱟ ᱛᱟᱦᱮᱱᱚᱜ᱾ ᱦᱳᱭ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱠᱷᱩᱵ ᱡᱳᱨ ᱡᱟᱢᱠᱟᱣᱜᱼᱟ᱾ ᱟᱨ ᱟᱹᱰᱤ ᱱᱟᱦᱟᱜ ᱤᱱᱴᱟᱨᱮᱥᱴ, ᱢᱟᱱᱮ ᱤᱝᱞᱤᱥ ᱛᱮ ᱵᱟᱹᱞᱤᱧ ᱨᱚᱲ ᱫᱟᱲᱮᱭᱟᱜ ᱠᱟᱱᱟ, ᱚᱱᱟᱨᱮ ᱪᱮᱫ ᱠᱚ ᱢᱮᱱᱟ ᱠᱚ? ᱤᱱᱴᱟᱨᱮᱥᱴᱤᱝ᱾ ᱤᱱᱴᱟᱨᱮᱥᱴᱤᱝ᱾ ᱦᱳᱭ᱾ ᱟᱫᱚ ᱛᱟᱵᱚᱱ ᱛᱮᱦᱮᱧᱟᱜ ᱵᱷᱤᱰᱤᱭᱳ ᱫᱚ ᱯᱩᱨᱟᱹ ᱧᱮᱞ ᱢᱩᱪᱟᱹᱫ ᱢᱟ, ᱦᱮᱸ ᱪᱮ? ᱢᱟᱱᱮ ᱱᱟᱦᱟᱜ ᱛᱮᱦᱮᱧ ᱢᱟ ᱦᱟᱹᱠᱩ ᱩᱛᱩ ᱥᱟᱞᱟᱜ ᱦᱩᱭᱩᱜ ᱠᱟᱱᱟ, ᱢᱟᱱᱮ ᱱᱟᱦᱟᱜ ᱟᱹᱰᱤ ᱥᱟᱨ ᱪᱮ ᱪᱮᱫ ᱵᱤᱱ ᱢᱮᱱᱮᱫᱼᱟ? ᱟᱹᱰᱤ ᱵᱷᱮᱜᱟᱨ, ᱢᱟᱱᱮ ᱡᱟᱣ ᱫᱚ ᱡᱩᱴᱤᱡ ᱵᱟᱹᱞᱤᱧ ᱡᱚᱢᱟ, ᱛᱮᱦᱮᱧ ᱫᱚᱞᱤᱧ ᱡᱚᱢ ᱧᱚᱜ ᱜᱮᱭᱟ᱾ ᱡᱤᱞ ᱫᱚ ᱚᱱᱠᱟ ᱫᱚᱞᱮ ᱡᱚᱢ ᱜᱮᱭᱟ, ᱟᱭᱥᱚ ᱫᱚ ᱰᱮᱞᱤ ᱜᱮᱞᱮ ᱡᱚᱢᱮᱜᱼᱟ᱾ ᱦᱚᱸ᱾ ᱟᱫᱚ ᱚᱱᱮ ᱤᱭᱟᱹ ᱠᱚᱜᱮ, ᱟᱫᱚ ᱚᱱᱟ ᱛᱮᱦᱮᱧ ᱫᱚ ᱠᱟᱹᱴᱤᱡ ᱯᱷᱟᱸᱠᱟ ᱞᱮ ᱧᱟᱢ ᱵᱚᱭᱞᱚᱨ ᱯᱷᱚᱭᱞᱚᱨ ᱜᱮ ᱰᱮᱞᱤ᱾ ᱢᱚᱡᱟ ᱢᱚᱥᱛᱤ ᱧᱚᱜ ᱦᱩᱭᱩᱜ ᱠᱟᱱᱟ᱾ ᱦᱳᱭ᱾ ᱟᱨ ᱛᱮᱦᱮᱧ ᱫᱚ ᱪᱷᱩᱴᱤ ᱜᱮᱭᱟ ᱛᱚ᱾ ᱛᱮᱦᱮᱧ ᱫᱚ ᱱᱟᱜ ᱯᱨᱳᱜᱨᱟᱢ ᱵᱟᱹᱪᱩᱜᱼᱟ ᱛᱟᱵᱚᱱ᱾ ᱟᱫᱚ ᱛᱮᱦᱮᱧ ᱡᱟ ᱦᱳ ᱦᱟᱹᱠᱩ ᱩᱛᱩ᱾ ᱳᱰᱤᱥᱟ ᱵᱚᱱ ᱪᱟᱞᱟᱜᱼᱟ, ᱳᱰᱤᱥᱟ ᱨᱮ ᱮᱠᱫᱚᱢ ᱯᱩᱨᱟᱹ ᱵᱚᱱ ᱡᱷᱟᱹᱜᱩᱢᱟ᱾ ᱦᱮᱸ᱾ ᱟᱨ ᱡᱟᱦᱟᱸ ᱠᱚ ᱱᱟᱜ ᱯᱮ ᱦᱤᱡᱩᱜ ᱠᱟᱱᱟ ᱛᱟᱵᱚᱱ, ᱟᱨ ᱥᱟᱠᱨᱟᱛ ᱢᱟᱲᱟᱝ ᱨᱮᱭᱟᱜ ᱞᱟᱥᱴ ᱯᱨᱳᱜᱨᱟᱢ᱾ Last programme. ᱚᱱᱟ ᱯᱚᱨ ᱫᱚ ᱪᱷᱩᱴᱤᱜᱼᱟ᱾ ᱚᱱᱟ ᱯᱚᱨᱮ 17 ᱠᱷᱚᱱ ᱱᱟᱜ ᱞᱮ ᱚᱰᱚᱠᱚᱜᱼᱟ᱾ ᱦᱳᱭ᱾ ᱮᱠᱫᱚᱢ ᱢᱟᱱᱮ 2 ᱪᱟᱸᱫᱚ ᱩᱛᱟᱹᱨ᱾ 2-3 ᱪᱟᱸᱫᱚ ᱩᱛᱟᱹᱨ᱾ 3 ᱪᱟᱸᱫᱚ᱾ 3 ᱪᱟᱸᱫᱚ ᱩᱛᱟᱹᱨ ᱵᱟᱦᱨᱮ ᱨᱮ᱾ ᱟᱫᱚ ᱪᱮᱫ ᱞᱤᱧ ᱢᱮᱱᱟ, ᱟᱨ ᱱᱮᱥ ᱢᱟᱯᱮ ᱵᱟᱲᱟᱭ ᱟᱠᱟᱫ ᱜᱮᱭᱟ, ᱛᱤᱞᱠᱟᱹ ᱵᱟᱵᱟ ᱚᱯᱮᱨᱟ ᱨᱮᱱᱟᱜ ᱯᱩᱨᱟᱹ ᱦᱮᱵᱤ ᱯᱨᱳᱜᱨᱟᱢ ᱢᱮᱱᱟᱜ ᱟᱠᱟᱫᱼᱟ᱾ ᱦᱳᱭ᱾ ᱟᱨ ᱠᱤᱪᱷᱤ ᱜᱟᱱ ᱦᱚᱲ ᱯᱮ ᱠᱚᱢᱮᱱᱴ ᱵᱟᱲᱟᱭᱮᱫ ᱛᱟᱦᱮᱱ, ᱱᱤᱛᱚᱜ ᱵᱷᱳᱨ ᱛᱮ ᱛᱤᱱᱟᱹᱜ ᱯᱨᱳᱜᱨᱟᱢ ᱦᱩᱭᱱᱟ ᱢᱮᱱᱛᱮ᱾ ᱦᱳᱭ, ᱛᱚ ᱛᱮᱦᱮᱧ ᱡᱟᱦᱟᱸ ᱱᱚᱰᱮ ᱞᱮ ᱠᱚᱨᱟᱣ ᱠᱮᱜᱼᱟ, ᱱᱚᱣᱟ ᱥᱟᱞᱟᱜ ᱫᱚ 41᱾ 41᱾ 41᱾ 41 ᱴᱤ᱾ 41 ᱴᱤ, ᱟᱨ ᱜᱟᱯᱟ ᱥᱟᱞᱟᱜ ᱫᱚ ᱱᱟᱦᱟᱜ 42᱾ ᱯᱷᱟᱭᱱᱟᱞᱤ ᱢᱟᱱᱮ ᱥᱟᱠᱨᱟᱛ ᱢᱟᱲᱟᱝ ᱨᱮ 42᱾ 42᱾ ᱟᱨ ᱢᱟᱱᱮ ᱪᱮᱫ ᱞᱤᱧ ᱢᱮᱱᱟ, ᱥᱟᱱᱛᱟᱲ ᱛᱮᱫᱚ ᱠᱚ ᱢᱮᱱᱟ ᱛᱤᱱᱟᱹᱜ? ᱵᱟᱨ ᱤᱥᱤ ᱵᱟᱨ ᱤᱥᱤ ᱵᱟᱨᱭᱟ᱾ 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 ᱟᱨ ᱵᱟᱠᱷᱟᱱ ᱫᱚ, ᱟᱨ ᱯᱩᱨᱟᱹ ᱠᱷᱟᱹᱴᱤ ᱥᱟᱱᱛᱟᱲ ᱛᱮᱠᱷᱟᱱ ᱫᱚ 42᱾ ᱟᱨ ᱠᱟᱹᱴᱤᱡ ᱵᱟᱝᱞᱟ ᱛᱮ ᱪᱮᱫ ᱠᱚ ᱞᱟᱹᱭᱟ? ᱴᱷᱤᱠ ᱜᱮᱭᱟ ᱛᱚᱵᱮ ᱛᱟᱵᱚ, ᱦᱮᱸ ᱪᱮ? ᱪᱮᱫ ᱞᱮᱠᱟ ᱱᱟᱦᱟᱜ ᱞᱮ ᱡᱚᱢᱮᱜᱼᱟ, ᱚᱱᱟ ᱠᱚᱞᱮ ᱫᱮᱠᱷᱟᱣ ᱟᱯᱮᱭᱟ᱾ ᱟᱨ ᱦᱟᱹᱠᱩ ᱛᱟᱵᱚᱱ ᱯᱩᱨᱟᱹ ᱯᱷᱨᱮᱥ ᱠᱟᱛᱮ ᱱᱟᱦᱟᱜ ᱠᱚ ᱦᱮᱡ ᱮᱱᱟ, ᱢᱟᱱᱮ ᱛᱩᱯᱩ ᱯᱷᱟᱨᱪᱟ ᱦᱮᱡ ᱮᱱᱟ ᱠᱚ ᱵᱟᱝ? ᱦᱳᱭ᱾ ᱛᱩᱯᱩ ᱟᱹᱜᱩ ᱠᱮᱫ ᱠᱚᱣᱟ ᱠᱤᱱ᱾ ᱟᱹᱨᱩᱵ ᱯᱷᱟᱨᱪᱟ ᱟᱹᱜᱩ ᱠᱮᱫ ᱠᱚᱣᱟ ᱠᱤᱱ᱾ ᱦᱳᱭ, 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 ᱦᱳᱭ᱾ ᱟᱫᱚ ᱛᱟᱵᱚᱱ ᱯᱷᱨᱟᱭ ᱞᱟᱹᱜᱤᱫ ᱠᱚ ᱨᱮᱰᱤᱜ ᱠᱟᱱᱟ, ᱢᱟᱱᱮ ᱥᱟᱥᱟᱝ ᱠᱟᱹᱴᱤᱡ ᱮ ᱠᱚᱴᱟ ᱧᱚᱜ ᱟᱠᱚ ᱠᱟᱱᱟ᱾ ᱛᱟᱵᱚᱱ ᱥᱤᱯᱤ ᱦᱩᱭᱩᱜ ᱠᱟᱱᱟ᱾ ᱟᱫᱚ ᱛᱟᱵᱚᱱ ᱱᱤᱛᱚᱜ ᱫᱚ ᱯᱩᱨᱟᱹ ᱯᱷᱟᱭᱱᱟᱞᱤ ᱯᱷᱨᱮᱥ ᱵᱟᱲᱟ ᱠᱟᱛᱮ ᱱᱟᱦᱟᱜ ᱯᱩᱨᱟᱹ ᱫᱟᱠᱟ ᱡᱚᱢ ᱞᱮ ᱪᱷᱩᱴᱟᱹᱣ ᱠᱟᱱᱟ᱾ ᱯᱩᱨᱟᱹ ᱫᱮᱵᱮᱱ ᱵᱚᱭᱦᱟ ᱛᱟᱵᱚᱱ ᱯᱩᱨᱟᱹ ᱞᱟᱯᱮᱫ ᱮ ᱪᱷᱩᱴᱟᱹᱣ ᱮᱱᱟ᱾ ᱱᱩᱭ ᱛᱟᱵᱚᱱ ᱩᱱᱤ ᱵᱚᱭᱦᱟ ᱫᱚ᱾ ᱟᱫᱚ ᱟᱞᱮ ᱞᱮ ᱢᱮᱛᱟᱫᱮ ᱛᱟᱦᱮᱱ, ᱟᱞᱮ ᱥᱟᱞᱟᱜ ᱫᱟᱠᱟ ᱡᱚᱢ ᱠᱟᱛᱮ ᱜᱮᱵᱤᱱ ᱨᱩᱣᱟᱹᱲᱟ, ᱦᱮᱸ ᱪᱮ? ᱟᱫᱚ ᱚᱱᱟ ᱠᱷᱟᱹᱛᱤᱨ ᱟᱞᱮᱭᱟᱜ ᱠᱟᱛᱷᱟ ᱵᱟᱛᱟᱣ ᱠᱟᱛᱮ ᱟᱞᱮ ᱥᱟᱞᱟᱜ ᱮ ᱡᱚᱢᱮᱜᱼᱟ ᱟᱨ ᱮ ᱨᱩᱣᱟᱹᱲᱟ ᱱᱟᱦᱟᱜ᱾ ᱫᱮᱵᱮᱱ ᱵᱚᱭᱦᱟ, ᱪᱮᱫ ᱮᱢ ᱞᱟᱹᱭ ᱧᱚᱜᱟ? ᱫᱩᱲᱩᱵ ᱢᱮ᱾ ᱢᱟ, ᱞᱟᱹᱭ ᱧᱚᱜ ᱢᱮ᱾ ᱦᱳᱭ, ᱟᱫᱚ ᱱᱩᱠᱤᱱ ᱫᱚ ᱱᱟᱦᱟᱜ ᱱᱚᱰᱮᱱ ᱠᱤᱱ, ᱟᱵᱚᱨᱮᱱ, ᱟᱵᱚ ᱡᱮᱛᱠᱤ ᱤᱭᱩᱴᱩᱵᱟᱨ ᱢᱮᱱᱟᱜ ᱠᱚᱣᱟ, ᱦᱳᱭ᱾ ᱤᱧ ᱟᱨ ᱯᱚᱱᱰᱤᱛ ᱟᱨ ᱱᱩᱠᱤᱱ ᱫᱟᱫᱟ ᱛᱤᱠᱤᱱ, ᱨᱚᱵᱤ ᱫᱟ ᱛᱤᱠᱤᱱ, ᱚᱱᱟ ᱥᱟᱶᱛᱮ ᱟᱨᱦᱚᱸ ᱢᱮᱱᱟᱜ ᱟᱠᱟᱫ ᱠᱚᱣᱟ ᱤᱭᱩᱴᱩᱵᱟᱨ, ᱦᱳᱭ, ᱠᱤᱥᱟᱱ, ᱟᱨ ᱟᱞᱮ ᱡᱮᱛᱠᱤ ᱤᱭᱩᱴᱩᱵᱟᱨ ᱨᱤᱱ ᱯᱷᱮᱱ ᱠᱟᱱᱟ ᱠᱤᱱ, ᱢᱟᱱᱮ ᱡᱷᱚᱛᱚ ᱦᱚᱲ ᱨᱤᱱ ᱥᱟᱵᱥᱠᱨᱟᱭᱵᱟᱨ ᱠᱟᱱᱟ ᱠᱤᱱ᱾ ᱠᱷᱟᱢᱰᱟᱨ ᱜᱚᱢᱠᱮ᱾ ᱠᱷᱟᱢᱰᱟᱨ ᱜᱚᱢᱠᱮ᱾ ᱦᱳᱭ, ᱟᱫᱚ ᱱᱟᱦᱟᱜ, ᱟᱫᱚ ᱠᱩᱥᱤᱛᱮ, ᱟᱹᱠᱤᱱᱟᱜ ᱠᱩᱥᱤ ᱵᱟᱹᱥᱤᱛᱮ ᱟᱫᱚ ᱱᱟᱦᱟᱜ, ᱡᱚᱠᱷᱚᱱ ᱱᱚᱰᱮ ᱞᱮ ᱯᱨᱳᱜᱨᱟᱢ ᱠᱮᱜᱼᱟ, ᱱᱚᱰᱮ ᱫᱚ ᱱᱟᱦᱟᱜ ᱟᱡᱟᱜ ᱱᱟᱹᱭᱦᱟᱹᱨ ᱠᱟᱱᱟ᱾ ᱦᱳᱭ, ᱦᱳᱭ᱾ ᱟᱫᱚ ᱠᱩᱥᱤ ᱵᱟᱹᱥᱤ ᱛᱮ ᱱᱟᱦᱟᱜ ᱛᱮᱦᱮᱧ ᱫᱚ ᱦᱟᱹᱠᱩ ᱱᱟᱦᱟᱜ ᱠᱤᱱ ᱡᱚᱢ ᱦᱚᱪᱚᱭᱮᱫ ᱞᱮᱭᱟ᱾ ᱦᱳᱭ᱾ ᱟᱨ ᱱᱟᱦᱟᱜ ᱱᱚᱜᱼᱚᱭ ᱡᱚᱢᱮᱜᱼᱟ ᱞᱮ᱾ ᱦᱳᱭ, ᱱᱚᱜᱼᱚᱭ, ᱱᱚᱜᱼᱚᱭ᱾ ᱱᱚᱜᱼᱚᱭ ᱧᱮᱞ ᱛᱟᱵᱚᱱ ᱱᱚᱜᱼᱚᱭ ᱯᱮ᱾ ᱛᱟᱵᱚᱱ ᱢᱚᱴᱟ ᱢᱚᱴᱟ ᱠᱩᱴᱤ᱾ ᱦᱳᱭ᱾ ᱟᱨ ᱱᱟᱦᱟᱜ ᱡᱚᱛᱚ ᱠᱚ ᱡᱚᱢ ᱜᱮᱭᱟ ᱠᱚ᱾ ᱦᱳᱭ᱾ ᱦᱮᱸ᱾ ᱢᱟᱱᱮ ᱡᱟᱦᱟᱸ 80-85 ᱦᱚᱲ ᱞᱮ ᱠᱟᱹᱢᱤ ᱠᱟᱱᱟᱞᱮ, ᱦᱮᱸ᱾ ᱡᱷᱚᱛᱚ ᱡᱟᱠᱚ, ᱦᱳᱭ᱾ ᱦᱮᱸ, ᱦᱟᱹᱠᱩ ᱡᱚᱢ ᱦᱩᱭᱩᱜ ᱠᱟᱱᱟ᱾